ᱦᱮᱞᱳ ᱜᱟᱭᱤᱥ, ᱡᱚᱛᱚ ᱦᱚᱲ ᱜᱮ ᱡᱚᱦᱟᱨ ᱤᱧ ᱵᱟᱲᱟᱭ ᱦᱚᱪᱚ ᱯᱮ ᱠᱟᱱᱟ᱾ ᱟᱞᱮᱭᱟᱜ ᱪᱮᱱᱮᱞ ᱨᱮᱱᱟᱜ ᱧᱩᱛᱩᱢ ᱦᱩᱭᱩᱜ ᱠᱟᱱᱟ, ᱥᱟᱵᱥᱠᱨᱟᱭᱤᱵ ᱛᱟᱵᱚᱱ ᱯᱮ᱾ ᱟᱨ ᱟᱞᱮ ᱫᱚ ᱛᱮᱦᱮᱧ ᱞᱮ ᱪᱟᱞᱟᱜ ᱠᱟᱱᱟ ᱯᱟᱴᱟ ᱡᱟᱜᱤᱨ᱾ ᱯᱟᱴᱟ ᱡᱟᱜᱤᱨ ᱨᱮ ᱢᱤᱫᱴᱮᱡ ᱚᱱᱩᱥᱴᱷᱟᱱ ᱠᱚ ᱟᱭᱳᱡᱚᱱ ᱠᱟᱫᱟ᱾ ᱚᱱᱟ ᱚᱱᱩᱥᱴᱷᱟᱱ ᱫᱚ ᱦᱩᱭᱩᱜ ᱠᱟᱱᱟ ᱛᱤᱨ ᱫᱷᱚᱱᱩᱠ ᱱᱤᱠᱠᱷᱮᱯ ᱟᱨᱠᱤ ᱯᱨᱚᱛᱤᱡᱳᱜᱤᱛᱟ᱾ ᱚᱱᱟ ᱧᱮᱧᱮᱞ ᱜᱮᱞᱮ ᱩᱰᱩᱠ ᱠᱟᱱᱟ ᱱᱚᱜᱼᱚᱭ᱾ ᱛᱤᱨ ᱫᱷᱚᱱᱩᱠ, ᱟᱜ ᱯᱟᱹᱲᱤ᱾ ᱚ, ᱟᱜ ᱯᱟᱹᱲᱤ, ᱟᱜ ᱥᱟᱲ ᱛᱩᱧ ᱯᱨᱚᱛᱤᱡᱳᱜᱤᱛᱟ ᱚᱸᱰᱮ ᱠᱚ ᱟᱲᱟᱜ ᱟᱠᱟᱫᱟ᱾ ᱟᱫᱚ ᱚᱱᱟ ᱧᱮᱧᱮᱞ ᱜᱮᱞᱮ ᱪᱟᱞᱟᱜ ᱠᱟᱱᱟ ᱱᱚᱜᱼᱚᱭ᱾ ᱟᱞᱮ ᱯᱮ ᱦᱚᱲ ᱢᱮᱱᱟᱜ ᱞᱮᱭᱟ ᱱᱚᱸᱰᱮ ᱫᱚ᱾ ᱟᱨ ᱢᱤᱫ ᱦᱚᱲ ᱫᱚ ᱦᱤᱡᱩᱜ ᱞᱮ ᱢᱮᱱ ᱠᱟᱣᱫᱮᱭᱟ, ᱩᱱᱤ ᱫᱚ ᱦᱟᱱᱠᱟᱛᱮ ᱦᱤᱡᱩᱜ ᱠᱟᱱ ᱛᱟᱞᱮᱭᱟ᱾ ᱟᱞᱮ ᱫᱚ ᱱᱚᱜᱼᱚᱭ ᱰᱟᱦᱟᱨ ᱰᱟᱦᱟᱨ ᱛᱮᱞᱮ ᱪᱟᱞᱟᱜ ᱞᱮ ᱢᱚᱰᱷᱟᱣ ᱠᱟᱱᱟ ᱯᱟᱴᱟ ᱡᱟᱜᱤᱨ᱾ ᱟᱨ ᱰᱟᱦᱟᱨ ᱠᱟᱱᱟ ᱥᱮ ᱜᱟᱡᱟᱲ ᱠᱟᱱᱟ? ᱚ ᱦᱚ, ᱜᱟᱡᱟᱲ ᱜᱟᱡᱟᱲ, ᱜᱟᱡᱟᱲ ᱰᱟᱦᱟᱨ ᱛᱮᱞᱮ ᱪᱟᱞᱟᱜ ᱠᱟᱱᱟ᱾ ᱟᱫᱚ ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱟᱨ ᱦᱟᱱᱛᱮ ᱨᱮ ᱢᱤᱫᱴᱮᱡ ᱵᱨᱤᱡᱽ ᱢᱮᱱᱟᱜᱼᱟ, ᱚᱱᱛᱮ ᱵᱨᱤᱡᱽ ᱠᱚ ᱛᱮᱭᱟᱨ ᱫᱟ ᱱᱟᱣᱟ ᱜᱮ᱾ ᱟᱫᱚ ᱚᱱᱟᱜᱮ ᱦᱟᱸᱜ ᱞᱮ ᱩᱫᱩᱜ ᱯᱮᱭᱟ, ᱦᱳᱭ, ᱵᱨᱤᱡᱽ ᱞᱮᱠᱟᱱᱟᱜ᱾ ᱟᱨ ᱩᱱᱤ ᱦᱚᱸ ᱚᱠᱚᱭ ᱦᱤᱡᱩᱜ ᱠᱟᱱ, ᱩᱱᱤ ᱦᱚᱸᱞᱮ ᱩᱫᱩᱜ ᱯᱮᱭᱟ, ᱚᱠᱚᱭᱴᱟᱜ ᱵᱮᱠᱛᱤ ᱞᱮ ᱛᱟᱺᱜᱤ ᱠᱟᱫᱮᱭᱟ ᱩᱱ ᱜᱷᱟᱹᱲᱤᱡ ᱠᱷᱚᱡ᱾ ᱟᱪᱪᱷᱟ, ᱥᱟᱠᱟᱢ ᱨᱮᱱ ᱥᱠᱨᱤᱯᱴ ᱨᱟᱭᱴᱟᱨ ᱠᱟᱱᱟᱭ᱾ ᱦᱳᱭ, ᱩᱱᱤ ᱫᱚ ᱥᱟᱠᱟᱢ ᱨᱮᱱ ᱥᱠᱨᱤᱯᱴ ᱨᱟᱭᱴᱟᱨ ᱠᱟᱱᱟᱭ᱾ ᱚᱠᱟᱴᱟᱜ ᱮ ᱚᱞᱟ, ᱚᱱᱟᱜᱮ ᱦᱩᱭᱩᱜᱼᱟ᱾ ᱚᱠᱟᱴᱟᱜ ᱚᱞᱟ, ᱚᱱᱟᱜᱮ ᱦᱩᱭᱩᱜᱼᱟ᱾ ᱟᱫᱚ ᱫᱮᱞᱟ ᱵᱚᱱ ᱧᱮᱞ ᱠᱟᱭ ᱞᱮᱜᱮ᱾ ᱵᱟᱹᱭ ᱵᱟᱹᱭᱛᱮ ᱵᱷᱤᱰᱤᱭᱳ ᱨᱮ ᱛᱟᱦᱮᱱ ᱯᱮ ᱟᱨ ᱟᱞᱮᱭᱟᱜ ᱵᱷᱤᱰᱤᱭᱳ ᱞᱟᱭᱤᱠ ᱯᱮ, ᱠᱚᱢᱮᱱᱴ ᱯᱮ, ᱥᱮᱭᱟᱨ ᱯᱮ ᱟᱨ ᱯᱷᱚᱞᱳᱭ ᱯᱮ᱾ ᱟᱨ ᱢᱤᱫ ᱜᱷᱟᱹᱲᱤᱡ ᱯᱚᱨ ᱫᱮᱠᱷᱟ ᱦᱩᱭᱩᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱟᱞᱮ ᱥᱮᱱᱟᱜ ᱰᱟᱦᱟᱨ ᱠᱚ ᱦᱚᱸ ᱚᱱᱠᱟ᱾ ᱟᱯᱮ ᱥᱮᱱᱟᱜ ᱵᱟᱝ ᱪᱮᱫ ᱞᱮᱠᱟ, ᱟᱞᱮ ᱢᱟ ᱵᱟᱞᱮ ᱵᱟᱲᱟᱭᱟ᱾ ᱟᱞᱮ ᱥᱮᱱᱟᱜ ᱰᱟᱦᱟᱨ ᱫᱚ ᱚᱱᱠᱟ ᱢᱮᱱᱟᱜᱼᱟ, ᱟᱹᱰᱤ ᱢᱚᱡᱽ ᱠᱟᱹᱴᱤᱡ ᱜᱮ ᱨᱳᱰ ᱠᱟᱜᱼᱟ ᱠᱚ᱾ ᱴᱨᱟᱠ ᱠᱚ ᱴᱟᱝ ᱤᱫᱤᱭ ᱫᱟᱠᱚ᱾ ᱦᱮᱸ, ᱢᱚᱴᱚᱨ ᱥᱟᱭᱠᱮᱞ ᱠᱚ ᱦᱤᱡᱩᱜ ᱠᱟᱱᱟ᱾ ᱥᱟᱞᱟ ᱩᱱᱤ ᱠᱚᱭᱚᱜ ᱫᱟ᱾ ᱟᱵᱮᱱ ᱫᱚ ᱡᱟᱦᱟᱱᱟᱜ ᱨᱚᱲ ᱵᱮᱱ, ᱟᱫᱚ ᱠᱷᱟᱹᱞᱤ ᱛᱷᱤᱨ ᱠᱟᱛᱮ ᱵᱮᱱ ᱪᱟᱞᱟᱜ ᱠᱟᱱᱟ᱾ ᱢᱟᱥᱮ ᱵᱩᱡᱷᱟᱹᱣ ᱢᱮ ᱡᱟᱦᱟᱱᱟᱜ᱾ ᱵᱩᱡᱷᱟᱹᱣ᱾ ᱚ, ᱵᱟᱹᱱᱩᱜᱼᱟ᱾ ᱚᱱᱛᱮ ᱫᱚ ᱵᱟᱱᱟᱨ ᱠᱟᱱᱟ᱾ ᱦᱮᱸ᱾ ᱟᱫᱚ ᱞᱟᱦᱟᱨᱮ ᱦᱚᱸᱜᱼᱚᱭ ᱦᱟᱸᱜ ᱵᱨᱤᱡᱽ ᱨᱮᱭᱟᱜ ᱞᱮ ᱛᱤᱭᱟᱹᱜ ᱠᱟᱫᱟ ᱦᱟᱸᱜ, ᱢᱤᱫ ᱜᱷᱟᱹᱲᱤᱡ ᱯᱚᱨᱮᱧ ᱩᱫᱩᱜ ᱟᱯᱮ ᱠᱟᱱᱟ᱾ ᱟᱹᱣᱨᱤ ᱠᱚ ᱛᱮᱭᱟᱨ ᱥᱟᱹᱛᱟ ᱟᱨᱠᱤ, ᱠᱟᱹᱢᱤ ᱪᱟᱞᱟᱜ ᱠᱟᱱᱟ ᱚᱸᱰᱮ ᱫᱚ᱾ ᱠᱮᱵᱚᱞ ᱠᱟᱹᱢᱤᱭᱫᱟᱹᱧ, ᱠᱟᱹᱢᱤ ᱪᱟᱞᱟᱜ ᱠᱟᱱᱟ᱾ ᱟᱨ 2-3 ᱵᱚᱪᱷᱚᱨ ᱠᱷᱟᱡ ᱜᱮ ᱠᱚ ᱢᱚᱡᱽ ᱠᱚ ᱵᱨᱤᱡᱽ ᱟᱠᱚ, ᱛᱟᱨᱯᱚᱨ ᱦᱚᱲ ᱚᱱᱠᱟ ᱛᱟᱵᱚᱜ ᱟᱠᱚ᱾ ᱢᱚᱡᱽ ᱜᱮ ᱱᱟᱯᱟᱭ ᱜᱮ ᱜᱟᱹᱰᱤ ᱠᱚ, ᱞᱟᱹᱴᱩ ᱞᱟᱹᱴᱩ ᱵᱟᱥ ᱠᱚ ᱦᱤᱡᱩᱜᱼᱟ, ᱴᱨᱟᱠ ᱠᱚ ᱡᱚᱛᱚ ᱛᱟᱵ ᱪᱟᱞᱟᱜᱼᱟ᱾ ᱟᱨ ᱱᱚᱜᱼᱚ ᱱᱟ ᱰᱟᱦᱟᱨ ᱯᱮ ᱧᱮᱞᱮᱫ ᱠᱟᱱ, ᱱᱚᱣᱟ ᱰᱟᱦᱟᱨ ᱠᱚ ᱚᱥᱟᱨ ᱟᱠᱚ ᱟᱹᱰᱤ ᱞᱟᱹᱴᱩ, ᱵᱟᱱᱟᱨ ᱟᱲᱮ ᱜᱮ 5 ᱯᱷᱤᱴ 5 ᱯᱷᱤᱴ ᱠᱟᱛᱮ ᱡᱚᱠᱷᱟ ᱞᱮᱫᱟ ᱠᱚ᱾ ᱦᱳᱭ ᱦᱳᱭ, ᱚᱱᱠᱟ ᱜᱮᱧ ᱵᱟᱲᱟᱭᱟ᱾ ᱟᱨ ᱩᱫᱩᱜ ᱯᱮ ᱠᱟᱱᱟ ᱵᱨᱤᱡᱽ᱾ ᱳ ᱛᱚ ᱜᱟᱭᱤᱥ, ᱱᱚᱜᱼᱚᱭ ᱞᱮ ᱛᱤᱭᱟᱹᱜ ᱠᱟᱫᱟ ᱚᱠᱟᱴᱟᱜ ᱵᱨᱤᱡᱽ ᱨᱮᱱᱟᱜ ᱠᱟᱛᱷᱟᱧ ᱞᱟᱹᱭ ᱯᱮ ᱠᱟᱱ ᱟᱯᱮ᱾ ᱦᱮᱡ ᱥᱩᱨ ᱠᱟᱱᱟᱞᱮ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱝᱠᱟᱛᱮ ᱵᱷᱤᱰᱤᱭᱳ ᱠᱟᱛᱮᱧ ᱩᱫᱩᱜ ᱠᱟᱱᱟ᱾ ᱚᱱᱟ ᱫᱚ ᱤᱭᱟᱹ ᱠᱟᱱᱟ, ᱠᱚᱢᱤᱭᱩᱱᱤᱴᱤ ᱥᱮᱱᱴᱟᱨ ᱠᱟᱱᱟ, ᱠᱚᱢᱤᱭᱩᱱᱤᱴᱤ ᱠᱞᱤᱱᱤᱠ ᱟᱨᱠᱤ᱾ ᱚᱱᱴᱟᱜ ᱥᱚᱨᱠᱟᱨ ᱠᱷᱚᱡ ᱠᱚ ᱵᱮᱱᱟᱣ ᱠᱟᱫᱟ ᱱᱚᱣᱟ ᱫᱚ᱾ ᱟᱨ ᱦᱟᱱᱛᱮ ᱨᱮ ᱦᱟᱱᱮ ᱵᱨᱤᱡᱽ ᱨᱮᱱᱟᱜ ᱠᱟᱹᱢᱤ ᱪᱟᱞᱟᱜ ᱠᱟᱱᱟ ᱦᱟᱱᱮ ᱦᱟᱸᱰᱮ᱾ ᱛᱟᱦᱞᱮ ᱟᱨᱦᱚᱸ ᱥᱩᱨ ᱠᱷᱚᱡ ᱤᱧ ᱩᱫᱩᱜ ᱯᱮ ᱠᱟᱱᱟ ᱵᱟᱹᱭ ᱵᱟᱹᱭ ᱛᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱦᱚᱸᱜᱼᱚ ᱱᱚᱝᱠᱟᱜ ᱠᱟᱱᱟ᱾ ᱠᱟᱹᱢᱤᱭ ᱫᱟᱠᱚ᱾ ᱟᱨ ᱚᱱᱠᱟ ᱛᱮ ᱚᱱᱠᱟ ᱵᱨᱤᱡᱽ ᱠᱚ ᱵᱮᱱᱟᱣ ᱠᱟᱫᱟ, ᱧᱮᱞ ᱫᱟᱲᱮᱭᱟᱜ ᱠᱟᱱᱟ ᱯᱮ᱾ ᱟᱹᱰᱤ ᱞᱟᱹᱴᱩ ᱵᱨᱤᱡᱽ, ᱱᱚᱣᱟ ᱫᱚ ᱫᱤᱱᱟᱡᱽᱯᱩᱨ ᱡᱮᱞᱟ ᱨᱮᱱᱟᱜ ᱡᱚᱛᱚ ᱠᱷᱚᱡ ᱞᱟᱹᱴᱩ ᱵᱨᱤᱡᱽ ᱠᱟᱱᱟ᱾ ᱧᱮᱞ ᱫᱟᱲᱮᱭᱟᱜ ᱠᱟᱱᱟ ᱯᱮ, ᱱᱚᱜᱼᱚᱭ ᱞᱟᱹᱴᱩ ᱞᱟᱹᱴᱩ ᱯᱤᱞᱟᱨ ᱠᱚ ᱵᱟᱹᱭᱥᱟᱹᱣ ᱠᱟᱫᱟ᱾ ᱟᱨ ᱢᱚᱴᱟ ᱢᱚᱴᱟ ᱨᱚᱰ, ᱜᱤᱛᱤᱞ ᱠᱚ, ᱵᱟᱵᱨᱤ ᱠᱚᱠᱚ ᱟᱹᱜᱩ ᱵᱟᱲᱟ ᱠᱟᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱥᱩᱨ ᱠᱷᱚᱡ ᱤᱧ ᱩᱫᱩᱜ ᱯᱮ ᱠᱟᱱᱟ᱾ ᱟᱯᱮ ᱢᱟ ᱧᱮᱞ ᱦᱚᱸ ᱯᱮ ᱧᱮᱞ ᱟᱠᱟᱫ ᱛᱤᱥ ᱦᱚᱸ᱾ ᱟᱯᱮ ᱥᱮᱫ ᱢᱟ ᱵᱟᱹᱱᱩᱜ᱾ ᱧᱮᱞ ᱛᱟᱯᱮ ᱦᱟᱱᱮ ᱦᱟᱱᱛᱮ ᱫᱚ ᱡᱚᱞᱟ, ᱟᱨᱦᱚᱸ ᱚᱸᱰᱮ ᱫᱚ ᱵᱨᱤᱡᱽ ᱠᱚ ᱵᱮᱱᱟᱣ ᱠᱟᱫᱟ, ᱟᱹᱰᱤ ᱱᱟᱯᱟᱭ᱾ ᱢᱤᱫᱴᱮᱡ ᱪᱷᱚᱵᱤ ᱛᱩᱞᱟᱹᱣ ᱛᱤᱧ ᱢᱮᱥᱮ ᱭᱟ᱾ ᱚᱸᱰᱮ, ᱚᱸᱰᱮ, ᱚᱱᱟᱛᱮ᱾ ᱟᱫᱚ ᱜᱟᱭᱤᱥ, ᱱᱚᱜᱼᱚᱭ ᱯᱮ ᱧᱮᱞ ᱫᱟᱲᱮᱭᱟᱜ ᱠᱟᱱᱟ, ᱩᱫᱩᱜ ᱟᱯᱮ ᱚᱱᱟ ᱡᱟᱭᱜᱟ ᱨᱮ ᱵᱨᱤᱡᱽ ᱨᱮᱱᱟᱜ ᱠᱟᱹᱢᱤ ᱪᱟᱞᱟᱜ ᱠᱟᱱᱟ᱾ ᱛᱤᱱᱟᱹᱜ ᱞᱟᱹᱴᱩ ᱞᱟᱹᱴᱩ ᱯᱤᱞᱟᱨ ᱠᱚ ᱵᱟᱹᱭᱥᱟᱹᱣ ᱠᱟᱫᱟ, ᱵᱟᱯ ᱨᱮ ᱵᱟᱯ᱾ ᱟᱨ ᱦᱟᱱᱛᱮ ᱦᱚᱸ ᱱᱤᱛᱚᱜ ᱦᱚᱸ ᱟᱭᱢᱟ ᱯᱤᱞᱟᱨ ᱵᱟᱹᱭᱥᱟᱹᱣ ᱵᱟᱹᱠᱤ ᱢᱮᱱᱟᱜᱼᱟ᱾ ᱚᱸᱰᱮ 1, 2, 3, 4, 5, 6, 7, 8, 9, ᱚᱱᱠᱟ 9-10ᱴᱤ ᱯᱤᱞᱟᱨ ᱠᱚ ᱵᱟᱹᱭᱥᱟᱹᱣᱟ᱾ ᱟᱨ ᱚᱱᱟ ᱪᱮᱛᱟᱱ ᱛᱮᱠᱚ ᱰᱷᱟᱹᱞᱟᱹᱭ ᱠᱚ ᱥᱮᱠᱚ ᱪᱤᱠᱟᱹᱭ ᱵᱟᱝ, ᱩᱱᱟᱹᱜ ᱠᱤᱪᱷᱩ ᱫᱚ ᱵᱟᱹᱧ ᱞᱟᱹᱭ ᱫᱟᱲᱮᱭᱟᱜ ᱠᱟᱱᱟ᱾ ᱟᱫᱚ ᱚᱱᱠᱟ ᱠᱚ ᱞᱟᱣ ᱠᱟᱫᱟ ᱦᱟᱱᱮ ᱵᱨᱤᱡᱽ ᱞᱟᱹᱜᱤᱫ ᱦᱟᱱᱮ ᱦᱟᱸᱰᱮ ᱚᱱᱠᱟ᱾ ᱚᱱᱠᱟ ᱞᱟ ᱵᱟᱲᱟ ᱠᱟᱛᱮ ᱚᱱᱟ ᱵᱷᱤᱛᱤᱨ ᱨᱮ ᱪᱮᱫ ᱠᱚᱪᱚ ᱠᱚ ᱞᱟᱜᱟᱣᱟ, ᱟᱨᱦᱚᱸ ᱚᱱᱠᱟ ᱯᱤᱞᱟᱨ ᱠᱚ ᱨᱟᱠᱟᱵᱟ᱾ ᱧᱮᱞ ᱫᱟᱲᱮᱭᱟᱜ ᱠᱟᱱᱟ᱾ ᱟᱨ ᱱᱚᱣᱟ ᱫᱚ ᱡᱚᱞᱟ ᱠᱟᱱ ᱛᱟᱞᱮᱭᱟ ᱟᱞᱮᱭᱟᱜ, ᱟᱹᱰᱤ ᱢᱚᱡᱽ ᱡᱚᱞᱟ᱾ ᱟᱨ ᱱᱩᱠᱤᱱ ᱠᱤᱱ ᱪᱟᱞᱟᱜ ᱠᱟᱱᱟ ᱵᱟᱨ ᱦᱚᱲ ᱞᱟᱦᱟ ᱞᱟᱦᱟᱛᱮ, ᱜᱩᱴᱤ ᱜᱩᱴᱤ ᱯᱟᱭᱮ ᱮᱜᱤᱭᱮ ᱡᱟᱪᱪᱷᱮᱱ ᱟᱢᱟᱫᱮᱨ ᱢᱟᱡᱷᱠᱟᱱᱮ᱾ ᱟᱨ ᱚᱠᱚᱭᱟᱜ ᱠᱟᱛᱷᱟᱧ ᱞᱟᱹᱭ ᱟᱯᱮ ᱠᱟᱱ ᱛᱟᱦᱮᱸᱫ, ᱩᱱᱤ ᱫᱚ ᱦᱟᱱᱮ ᱦᱟᱸᱰᱮ ᱛᱤᱸᱜᱩ ᱠᱟᱱᱟ, ᱦᱟᱹᱱᱤ ᱦᱟᱸᱰᱮ, ᱦᱟᱹᱱᱤ ᱧᱮᱞ ᱧᱟᱢᱮ ᱠᱟᱱ ᱜᱮᱭᱟ ᱯᱮ, ᱦᱟᱹᱱᱤ, ᱦᱟᱹᱱᱤ ᱩᱱᱤᱴᱟᱜ ᱠᱟᱱᱟᱭ, ᱩᱱᱤ ᱦᱮᱸᱫᱮ ᱜᱮ ᱦᱟᱱᱛᱮ ᱠᱚᱭᱚᱜ ᱠᱟᱫᱟ, ᱮᱴᱤᱴᱤᱭᱩᱰ ᱮᱢ ᱧᱮᱞ ᱞᱮᱛᱟᱭ ᱠᱷᱟᱱ ᱩᱱᱤᱭᱟᱜ᱾ ᱟᱫᱚ ᱜᱟᱭᱤᱥ, ᱚᱱᱠᱟ ᱜᱮ ᱟᱞᱮᱭᱟᱜ ᱵᱷᱤᱰᱤᱭᱳ ᱠᱚ ᱧᱮᱞ ᱛᱟᱞᱮ ᱯᱮ᱾ ᱟᱨ ᱚᱱᱟ ᱫᱚ ᱦᱩᱭᱩᱜ ᱠᱟᱱᱟ ᱚᱸᱰᱮᱱᱟᱜ ᱵᱤᱠᱚᱞᱯᱚ ᱨᱟᱥᱛᱟ ᱠᱚ ᱵᱮᱱᱟᱣ ᱠᱟᱫᱟ᱾ ᱚᱱᱟ ᱱᱚᱝᱠᱟ ᱛᱮᱦᱚᱸ ᱰᱟᱦᱟᱨ ᱛᱟᱦᱮᱸ ᱠᱟᱱᱟ ᱢᱤᱫᱴᱮᱡ ᱟᱨᱠᱤ᱾ ᱟᱫᱚ ᱱᱚᱣᱟ ᱰᱟᱦᱟᱨ ᱫᱚᱠᱚ ᱵᱨᱤᱡᱽ ᱠᱟᱨᱚᱱ ᱛᱮ ᱚᱱᱟᱴᱟᱜ ᱫᱚᱠᱚ ᱵᱚᱱᱫᱚ ᱦᱟᱛᱟᱲ ᱠᱟᱫᱟ, ᱚᱱᱟ ᱫᱚ ᱵᱨᱤᱡᱽ ᱠᱚ ᱨᱟᱠᱟᱵ ᱫᱟ᱾ ᱟᱨ ᱚᱱᱟ ᱵᱤᱠᱚᱞᱯᱚ ᱨᱟᱥᱛᱟ ᱠᱚ ᱵᱮᱱᱟᱣ ᱠᱟᱜ ᱞᱮᱭᱟ᱾ ᱦᱳᱭ, ᱦᱟᱱᱮ ᱦᱟᱱᱛᱮ ᱵᱟᱦᱟ ᱠᱚ, ᱦᱟᱱᱮ ᱧᱮᱞ ᱯᱮ ᱛᱤᱱᱟᱹᱜ ᱢᱚᱡᱽ ᱵᱟᱦᱟ᱾ ᱟᱫᱚ ᱜᱟᱭᱤᱥ, ᱡᱟᱦᱟᱸ ᱛᱤᱥ ᱥᱚᱢᱚᱭ ᱯᱮ ᱧᱟᱢ ᱞᱮᱠᱷᱟᱱ ᱟᱞᱮ ᱥᱮᱫ ᱫᱟᱬᱟ ᱵᱟᱲᱟᱭ ᱦᱤᱡᱩᱜ ᱯᱮ, ᱧᱮᱞ ᱤᱫᱤᱭᱟᱯᱮ ᱛᱤᱱᱟᱹᱜ ᱢᱚᱡᱽ ᱯᱚᱨᱤᱵᱮᱥ ᱠᱟᱱᱟ᱾ ᱟᱨ ᱥᱟᱹᱨᱤᱱᱟᱜ ᱟᱹᱰᱤ ᱢᱚᱡᱽ ᱜᱮ ᱟᱹᱭᱠᱟᱹᱜᱼᱟ ᱟᱞᱮ ᱱᱚᱛᱮ᱾ ᱡᱟᱦᱟᱸᱭ ᱠᱚ ᱦᱮᱡ ᱵᱟᱲᱟ ᱟᱠᱟᱱ ᱠᱷᱟᱱ ᱪᱟᱞᱟᱜ ᱵᱟᱝ ᱥᱟᱱᱟ ᱠᱚᱣᱟ ᱱᱚᱛᱮ ᱠᱷᱚᱡ᱾ ᱧᱮᱞ ᱠᱮᱫᱟ ᱯᱮ ᱜᱟᱭᱤᱥ, ᱛᱤᱱ ᱜᱷᱟᱹᱲᱤᱡ ᱞᱟᱜᱟᱣ ᱮᱱᱟ ᱱᱚᱸᱰᱮ ᱠᱷᱚᱡ ᱱᱚᱸᱰᱮ ᱦᱤᱡᱩᱜ ᱛᱮ᱾ ᱛᱟᱦᱚᱞᱮ ᱵᱩᱡᱷᱟᱹᱣ ᱯᱮ ᱛᱤᱱᱟᱹᱜ ᱞᱟᱹᱴᱩ ᱵᱨᱤᱡᱽ ᱠᱟᱱᱟ ᱢᱮᱱᱛᱮ᱾ ᱟᱨ ᱚᱠᱚᱭᱟᱜ ᱠᱟᱛᱷᱟᱧ ᱞᱟᱹᱭ ᱟᱯᱮ ᱠᱟᱱ ᱛᱟᱦᱮᱱ, ᱱᱩᱭ, ᱩᱱᱤ, ᱱᱩᱭ ᱞᱮ ᱛᱟᱺᱜᱤ ᱠᱟᱫᱮ ᱛᱟᱦᱮᱱ᱾ ᱱᱮᱛᱟ ᱠᱚ ᱢᱮ᱾ ᱦᱮᱞᱳ ᱜᱟᱭᱤᱥ, ᱧᱮᱞ ᱫᱟᱲᱮᱭᱟᱭ ᱠᱟᱱᱟ ᱯᱮ, ᱦᱩᱭ ᱱᱩᱭ ᱠᱟᱱᱟᱭ ᱩᱱᱤ ᱫᱚ᱾ ᱟᱫᱚ ᱦᱟᱭ ᱠᱚᱢ ᱜᱟᱭᱤᱥ ᱠᱚ᱾ ᱵᱟᱝ, ᱦᱮᱞᱳ, thank you. ᱟᱫᱚ ᱵᱚᱱ ᱧᱮᱞ ᱫᱟᱲᱮ ᱠᱮᱫᱟ᱾ ᱟᱨ ᱱᱤᱛᱚᱜ ᱫᱚ ᱱᱮᱠᱥᱴ ᱤᱢᱯᱨᱮᱥᱚᱱ ᱫᱚ ᱦᱩᱭᱩᱜ ᱠᱟᱱᱟ, ᱤᱢᱯᱨᱮᱥᱚᱱ ᱫᱚ ᱦᱩᱭᱩᱜ ᱠᱟᱱᱟ ᱤᱭᱟᱹ ᱯᱟᱴᱟᱜᱤᱨ ᱨᱮ ᱪᱟᱞᱟᱣ ᱠᱟᱛᱮ ᱠᱩᱲᱤ ᱜᱤᱫᱽᱨᱟᱹ ᱟᱜ ᱯᱟᱹᱲᱤ ᱛᱩᱧ, ᱚᱱᱟᱧ ᱩᱫᱩᱜ ᱟᱯᱮᱭᱟ᱾ ᱫᱮᱞᱟ ᱛᱚᱵᱮ ᱪᱟᱞᱟᱜ ᱟᱵᱚᱱ᱾ ᱛᱟᱦᱚᱞᱮ ᱱᱩᱠᱩ ᱡᱚᱛᱚ ᱦᱚᱲ ᱧᱮᱞ ᱠᱚᱯᱮ, ᱢᱤᱫ ᱴᱷᱮᱡ ᱞᱮ ᱦᱮᱡ ᱪᱟᱵᱟᱭᱮᱱᱟ᱾ ᱦᱟᱭ ᱯᱮᱭᱟ᱾ ᱚᱸᱰᱮ ᱫᱮᱞᱟ᱾ ᱪᱟᱞᱟᱣ ᱢᱮ ᱦᱟᱸᱰᱮ, ᱵᱷᱤᱰᱤᱭᱳ ᱵᱮᱱᱟᱣ ᱠᱟᱛᱮ ᱦᱟᱱᱛᱮ ᱪᱟᱞᱟᱣ ᱢᱮ ᱠᱚᱪᱟ ᱥᱮᱫ᱾ ᱠᱚᱪᱟ ᱥᱮᱫ᱾ ᱟᱫᱚ ᱜᱟᱭᱤᱥ, ᱱᱚᱜᱼᱚᱭ ᱚᱱᱛᱮ ᱦᱚᱸ ᱵᱟᱜᱟᱱ ᱵᱷᱤᱛᱤᱨ ᱥᱮᱫ ᱢᱳᱴ ᱯᱟᱥᱮ 10-20ᱴᱤ, 10-20ᱴᱤ ᱫᱚ ᱵᱟᱝ ᱭᱟ, 11ᱴᱤ, 12-15ᱴᱤ ᱯᱟᱥᱮᱡ ᱯᱤᱞᱟᱨ ᱠᱚ ᱵᱟᱹᱭᱥᱟᱹᱣ ᱫᱟ ᱚᱱᱠᱟ᱾ ᱳᱭ 20ᱴᱤ ᱜᱮ᱾ ᱳᱭ 20ᱴᱤ ᱜᱮ ᱯᱟᱥᱮᱡ ᱢᱚᱴᱟᱢᱩᱴᱤ᱾ ᱟᱫᱚ ᱪᱟᱞᱟᱣ ᱠᱟᱛᱮ ᱞᱮ ᱩᱫᱩᱜ ᱯᱮᱭᱟ᱾ ᱟᱨ ᱠᱤᱪᱷᱩ ᱠᱤᱪᱷᱩ ᱟᱛᱳ ᱢᱮᱱᱟᱜᱼᱟ, ᱚᱱᱟ ᱦᱚᱸ ᱱᱟᱥᱮᱭᱟᱜ ᱩᱫᱩᱜ ᱨᱮᱱᱟᱜ ᱞᱮ ᱪᱮᱥᱴᱟᱭᱟ᱾ ᱦᱮᱸ, ᱪᱮᱫ ᱠᱚ ᱟᱛᱳ ᱯᱟᱲᱟᱜ ᱠᱟᱱᱟ ᱚᱱᱟ ᱠᱚᱨᱮ᱾ ᱟᱫᱚ ᱧᱮᱞ ᱥᱟᱱᱟ ᱠᱮᱫ ᱯᱮ ᱠᱷᱟᱡ ᱫᱚ ᱯᱮ ᱠᱚᱢᱮᱱᱴ ᱨᱮᱯᱮ ᱞᱟᱹᱭᱟ ᱡᱮ ᱧᱮᱞ ᱥᱟᱱᱟᱭᱮᱫ ᱞᱮᱭᱟ ᱟᱯᱮ ᱥᱮᱱᱟᱜ ᱟᱛᱳ ᱠᱚ᱾ ᱟᱪᱪᱷᱟ, ᱴᱷᱤᱠ ᱜᱮᱭᱟ᱾ ᱚᱱᱟ ᱠᱟᱱ ᱜᱮᱭᱟ ᱠᱟᱛᱷᱟ ᱫᱚ, ᱦᱮᱸ᱾ ᱜᱟᱭᱤᱥ, ᱱᱤᱛᱚᱜ ᱚᱠᱟᱴᱟᱜ ᱟᱛᱳ ᱯᱮ ᱧᱮᱞ ᱫᱟᱲᱮᱭᱟᱜ ᱠᱟᱱ, ᱱᱚᱣᱟ ᱫᱚ ᱦᱩᱭᱩᱜ ᱠᱟᱱᱟ ᱯᱟᱫᱩᱢᱯᱩᱨ᱾ ᱟᱨ ᱟᱞᱮ ᱫᱚ ᱠᱮᱵᱚᱞ ᱱᱚᱜᱼᱚᱭ ᱯᱟᱫᱩᱢᱯᱩᱨ ᱞᱮ ᱵᱚᱞᱚ ᱠᱟᱱᱟ ᱢᱮᱱᱛᱮ᱾ ᱱᱚᱜᱼᱚᱭ ᱵᱟᱹᱭ ᱵᱟᱹᱭ ᱛᱮ ᱱᱚᱜᱼᱚᱭ ᱧᱮᱞ ᱯᱮ ᱛᱤᱱᱟᱹᱜ ᱢᱚᱡᱽ ᱚᱲᱟᱜ ᱠᱚ ᱵᱮᱱᱟᱣ ᱠᱟᱫᱟ, ᱱᱟᱯᱟᱭ ᱜᱮ ᱧᱮᱞᱚᱜ ᱠᱟᱱᱟ᱾ ᱟᱨ ᱦᱟᱱᱛᱮ ᱦᱚᱸ ᱚᱲᱟᱜ ᱢᱮᱱᱟᱜᱼᱟ, ᱢᱚᱡᱽ ᱢᱚᱡᱽ ᱱᱟᱯᱟᱭ ᱱᱟᱯᱟᱭ ᱚᱲᱟᱜ᱾ ᱟᱫᱚ ᱵᱟᱹᱭ ᱵᱟᱹᱭ ᱛᱮᱞᱮ ᱪᱟᱞᱟᱜ ᱠᱟᱱᱟ᱾ ᱱᱤᱛ ᱦᱚᱸ ᱵᱟᱞᱮ ᱛᱤᱭᱳᱜ ᱫᱟᱲᱮ ᱠᱟᱣᱫᱟ, ᱟᱹᱰᱤ ᱜᱷᱟᱹᱲᱤᱡ ᱞᱟᱜᱟᱣ ᱞᱮᱭᱟ ᱯᱟᱥᱮᱡ᱾ ᱚᱱᱠᱟ ᱜᱤᱧ ᱵᱩᱡᱷᱟᱹᱣ ᱫᱟ᱾ ᱟᱫᱚ ᱫᱮᱞᱟ ᱚᱱᱠᱟ ᱠᱟᱹᱴᱤᱡ ᱠᱟᱹᱴᱤᱡ ᱵᱷᱤᱰᱤᱭᱳ ᱜᱤᱧ ᱩᱫᱩᱜ ᱯᱮᱭᱟ ᱟᱯᱮ ᱫᱚ, ᱡᱟᱹᱥᱛᱤ ᱞᱟᱹᱴᱩ ᱞᱟᱹᱴᱩ ᱫᱚ ᱵᱟᱹᱧ ᱩᱫᱩᱜ ᱯᱮᱭᱟ᱾ ᱟᱫᱚ ᱜᱟᱭᱤᱥ, ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱟᱫᱩᱢᱯᱩᱨ ᱞᱮ ᱛᱟᱵ ᱠᱮᱫᱟ ᱦᱟᱸᱜ᱾ ᱱᱚᱣᱟ ᱫᱚᱠᱚ ᱢᱮᱛᱟᱜᱼᱟ ᱠᱟᱹᱴᱤᱡ ᱯᱟᱫᱩᱢᱯᱩᱨ᱾ ᱞᱟᱹᱴᱩ ᱠᱟᱱᱟ ᱱᱤᱭᱟᱹ᱾ ᱚ, ᱞᱟᱹᱴᱩ ᱯᱟᱫᱩᱢᱯᱩᱨ᱾ ᱟᱨ ᱦᱟᱱᱛᱮ ᱞᱟᱦᱟᱨᱮ ᱢᱤᱫᱴᱮᱡ ᱢᱮᱱᱟᱜᱼᱟ, ᱚᱱᱟ ᱫᱚ ᱠᱟᱹᱴᱤᱡ ᱯᱟᱫᱩᱢᱯᱩᱨ ᱠᱚ ᱢᱮᱛᱟᱜ ᱠᱟᱱᱟ ᱢᱮᱱᱛᱮ ᱵᱟᱲᱟᱭ ᱠᱟᱱᱟ ᱥᱚᱢᱵᱟᱫ ᱨᱮ᱾ ᱟᱨ ᱦᱟᱱᱮ ᱦᱟᱸᱰᱮ ᱯᱮ ᱧᱮᱞ ᱫᱟᱲᱮᱭᱟᱜ ᱠᱟᱱᱟ ᱞᱟᱦᱟᱨᱮ, ᱚᱸᱰᱮ ᱫᱚ ᱢᱤᱫᱴᱮᱡ ᱵᱟᱡᱟᱨ ᱠᱟᱱᱟ, ᱚᱱᱟ ᱫᱚᱠᱚ ᱢᱮᱛᱟᱜᱼᱟ ᱯᱟᱫᱩᱢᱯᱩᱨ ᱵᱟᱡᱟᱨ᱾ ᱚᱠᱚᱭᱴᱟᱜ ᱞᱟᱸᱜᱟᱭ ᱫᱮᱭᱟ᱾ ᱟᱫᱚ ᱜᱟᱭᱤᱥ, ᱠᱤᱪᱷᱩ ᱡᱟᱱᱛᱨᱤᱠ ᱛᱨᱩᱴᱤ ᱠᱟᱨᱚᱱ ᱛᱮ ᱱᱟᱥᱮᱭᱟᱜ ᱰᱟᱦᱟᱨ ᱞᱮ ᱪᱮᱧᱡᱽ ᱠᱮᱫᱟ᱾ ᱟᱫᱚ ᱱᱟᱥᱮᱭᱟᱜ ᱥᱚᱨᱴᱠᱟᱴ ᱰᱟᱦᱟᱨ ᱞᱮ ᱥᱮᱸᱫᱽᱨᱟᱣ ᱠᱟᱫᱟ᱾ ᱱᱚᱣᱟ ᱫᱚ ᱚᱱᱟ ᱥᱚᱨᱴᱠᱟᱴ ᱰᱟᱦᱟᱨ ᱠᱟᱱᱟ, ᱡᱟᱦᱟᱸ ᱫᱚ ᱟᱹᱰᱤ ᱢᱚᱡᱽ ᱰᱟᱦᱟᱨ ᱠᱟᱱᱟ, ᱦᱟᱥᱟ ᱨᱮᱱᱟᱜ ᱰᱟᱦᱟᱨ᱾ ᱧᱮᱞ ᱫᱟᱲᱮᱭᱟᱜ ᱠᱟᱱᱟ ᱯᱮ, ᱛᱟᱲᱟᱢ ᱛᱟᱲᱟᱢ ᱛᱮ ᱡᱟᱸᱜᱟ ᱠᱚ ᱢᱟᱹᱭᱞᱟᱹ ᱪᱟᱵᱟᱣ ᱟᱠᱟᱱ ᱛᱟᱞᱮᱭᱟ᱾ ᱛᱚ ᱨᱤᱴᱷᱟᱹ ᱡᱟᱸᱜᱟ ᱱᱤᱭᱟᱹ ᱞᱮ ᱢᱚᱰᱟᱣ ᱠᱟᱱᱟ᱾ ᱮᱠᱢᱟᱛᱨᱚ ᱠᱩᱲᱤᱭᱟᱜ ᱟᱜ ᱯᱟᱹᱲᱤ ᱛᱩᱧ ᱧᱮᱧᱮᱞ ᱞᱟᱹᱜᱤᱫ ᱛᱤᱱᱟᱹᱜ ᱡᱷᱟᱹᱞ ᱠᱷᱚᱡ ᱞᱮ ᱪᱟᱞᱟᱜ ᱠᱟᱱᱟ ᱱᱚᱜᱼᱚᱭ᱾ ᱫᱮᱞᱟᱭᱟ ᱩᱥᱟᱹᱨᱟ ᱛᱟᱲᱟᱢ ᱯᱮ, ᱵᱟᱠᱷᱟᱡ ᱟᱜ ᱯᱟᱹᱲᱤ ᱛᱩᱧ ᱧᱮᱧᱮᱞ ᱦᱚᱸ᱾ ᱛᱟᱲᱟᱢ ᱛᱮᱜᱮ ᱢᱮᱱᱟᱜ ᱠᱚᱣᱟ᱾ ᱦᱚᱨᱚ ᱞᱮᱠᱟ ᱦᱚᱨᱚ᱾ ᱱᱤᱛ ᱦᱚᱸ ᱵᱟᱞᱮ ᱛᱤᱭᱳᱜ ᱫᱟᱲᱮ ᱠᱟᱣᱫᱟ᱾ ᱟᱫᱚ ᱢᱩᱪᱟᱹᱫ ᱨᱮ ᱧᱮᱞ ᱧᱟᱢᱟ ᱥᱮ ᱵᱟᱝ ᱪᱟᱢᱰᱚᱞ ᱛᱮᱫ ᱦᱚᱸ ᱟᱜ ᱯᱟᱹᱲᱤ ᱛᱩᱧ ᱨᱮᱱᱟᱜ᱾ ᱟᱫᱚ ᱫᱮᱞᱟ ᱩᱥᱟᱹᱨᱟ ᱩᱥᱟᱹᱨᱟ ᱛᱟᱲᱟᱢ ᱞᱮ ᱢᱚᱲᱦᱟᱣ ᱠᱟᱱᱟᱞᱮ᱾ ᱟᱨ ᱯᱟᱛᱷᱟᱨ ᱯᱟᱛᱷᱟᱨ ᱛᱮ ᱪᱟᱞᱟᱜ ᱞᱟᱜᱟᱣ ᱞᱮᱭᱟ ᱥᱮ ᱪᱮᱫ, ᱴᱷᱤᱠ ᱵᱟᱹᱱᱩᱜᱼᱟ᱾ ᱮᱢᱚᱱ ᱢᱤᱫᱴᱮᱡ ᱚᱠᱟᱱ ᱡᱟᱭᱜᱟ ᱨᱮᱢ ᱵᱮᱱᱟᱣᱟ, ᱚᱱᱟ ᱦᱚᱸ ᱡᱚᱞᱟ ᱠᱚ ᱯᱟᱨᱚᱢ ᱠᱟᱛᱮ, ᱛᱤᱱᱟᱹᱜ ᱡᱷᱟᱹᱞ, ᱛᱤᱱᱟᱹᱜ ᱟᱛᱳ ᱯᱟᱨᱚᱢ ᱠᱟᱛᱮ ᱪᱟᱞᱟᱜ ᱞᱟᱜᱟᱜ ᱠᱟᱱᱟ᱾ ᱱᱤᱢᱱᱮ ᱦᱚᱞᱮᱣ ᱛᱤᱱᱟᱹᱜ ᱠᱤᱞᱳ ᱦᱩᱭᱩᱜ ᱜᱮᱭᱟ? 18 ᱠᱤᱞᱳᱢᱤᱴᱟᱨ ᱛᱟᱲᱟᱢ ᱞᱟᱜᱟᱣ ᱞᱮ ᱠᱟᱱᱟ ᱟᱨᱠᱤ᱾ ᱡᱮᱢᱚᱱ ᱛᱮᱢᱚᱱ ᱠᱟᱛᱷᱟ ᱫᱚ ᱵᱟᱝ ᱠᱟᱱᱟ ᱱᱚᱣᱟ ᱫᱚ, ᱟᱹᱰᱤ ᱞᱟᱹᱴᱩ ᱠᱟᱛᱷᱟ ᱠᱟᱱᱟ᱾ ᱪᱟᱞᱟᱣ ᱪᱟᱞᱟᱣ ᱛᱮᱜᱮ ᱞᱮ ᱞᱟᱸᱜᱟ, ᱚᱸᱰᱮ ᱜᱮᱞᱮ ᱟᱸᱜᱟ᱾ ᱢᱤᱫ ᱚᱸᱰᱮ ᱜᱮᱞᱮ ᱟᱸᱜᱟ᱾ ᱧᱮᱞ ᱫᱟᱲᱮᱜ ᱠᱟᱱᱟ ᱯᱮ᱾ ᱟᱫᱚ ᱜᱟᱭᱥ, ᱪᱮᱫ ᱞᱮᱠᱟᱧ ᱞᱟᱹᱭ ᱟᱯᱮ ᱠᱟᱱ ᱛᱟᱦᱮᱱ, ᱟᱞᱮ ᱫᱚ ᱯᱟᱛᱷᱟᱨ ᱯᱟᱛᱷᱟᱨ ᱛᱮᱦᱚᱸ ᱪᱟᱞᱟᱣ ᱦᱩᱭᱩᱜ ᱛᱟᱞᱮᱭᱟ᱾ ᱟᱨ ᱦᱚᱸᱜᱼᱚᱭ ᱯᱮ ᱧᱮᱞ ᱫᱟᱲᱮᱜ ᱠᱟᱱᱟ, ᱟᱞᱮ ᱫᱚ ᱯᱟᱛᱷᱟᱨ ᱯᱟᱛᱷᱟᱨ ᱛᱮ ᱱᱤᱛᱚᱜ ᱫᱚᱞᱮ ᱪᱟᱞᱟᱜ ᱠᱟᱱᱟ᱾ ᱩᱱᱠᱤᱱ ᱵᱟᱨᱭᱟ ᱱᱟᱭᱚᱠ ᱟᱨ ᱦᱟᱱᱛᱮ ᱨᱮᱠᱚ ᱠᱟᱹᱣ ᱢᱟᱹᱣ ᱠᱚ ᱨᱚᱲ ᱮᱫᱟ᱾ ᱱᱤᱛᱚᱜ ᱫᱚ ᱰᱟᱦᱟᱨ ᱞᱮ ᱥᱚᱡᱷᱮᱭᱟ᱾ ᱦᱚᱸᱜᱼᱚᱭ ᱧᱮᱞ ᱯᱮ, ᱮᱠ ᱠᱷᱮᱛ ᱨᱮᱞᱮ ᱯᱷᱮᱰ ᱮᱱᱟ ᱱᱤᱛᱚᱜ ᱫᱚ, ᱮᱠ ᱠᱷᱮᱛ ᱠᱷᱮᱛ ᱛᱮᱞᱮ ᱪᱟᱞᱟᱜᱼᱟ ᱮᱠᱮᱵᱟᱨᱮ ᱚᱱᱟ ᱰᱟᱦᱟᱨ᱾ ᱟᱨ ᱦᱟᱸᱰᱮ ᱰᱟᱦᱟᱨ ᱦᱮᱱᱟᱜᱼᱟ, ᱦᱟᱸᱰᱮ ᱨᱟᱠᱟᱵᱚᱜ ᱞᱟᱜᱟᱣ ᱞᱮᱭᱟ᱾ ᱟᱯᱮ ᱫᱚ ᱵᱟᱯᱮ ᱧᱮᱞ ᱧᱟᱢᱟ ᱩᱱᱟᱹᱜ ᱡᱷᱟᱹᱞ ᱠᱷᱚᱡ ᱫᱚ, ᱟᱫᱚ ᱟᱞᱮ ᱞᱮ ᱧᱮᱞ ᱧᱟᱢ ᱮᱫᱟ, ᱚᱱᱟᱛᱤᱧ ᱞᱟᱹᱭ ᱟᱯᱮ ᱠᱟᱱᱟ᱾ ᱟᱨ ᱡᱟᱹᱥᱛᱤ ᱜᱷᱟᱹᱲᱤᱡ ᱫᱚ ᱵᱟᱝ, ᱟᱨ 10-15 ᱢᱤᱱᱤᱴ ᱞᱮ ᱛᱟᱲᱟᱢ ᱞᱮᱠᱷᱟᱡ ᱜᱮᱞᱮ ᱛᱤᱭᱟᱹᱜᱟ ᱡᱟᱭᱜᱟ ᱨᱮ᱾ ᱚᱸᱰᱮ ᱞᱮ ᱛᱤᱭᱟᱹᱜᱟ ᱟᱨᱠᱤ, ᱚᱠᱟᱨᱮ ᱛᱤᱨ ᱫᱷᱚᱱᱩᱠ ᱠᱚ, ᱛᱤᱨ ᱫᱷᱚᱱᱩᱠ ᱟᱜ ᱯᱟᱹᱲᱤ ᱛᱩᱧ ᱦᱩᱭᱩᱜ ᱠᱟᱱ᱾ ᱚᱸᱰᱮ ᱪᱟᱞᱟᱣ ᱛᱚᱨᱟ ᱵᱷᱤᱰᱤᱭᱳᱧ ᱩᱫᱩᱜ ᱟᱯᱮᱭᱟ, ᱟᱯᱮ ᱟᱞᱚᱯᱮ ᱪᱤᱱᱛᱟᱹᱜᱼᱟ᱾ ᱟᱫᱚ ᱜᱟᱭᱥ, ᱱᱚᱜᱼᱚᱭ ᱠᱷᱩᱵ ᱠᱟᱪᱷᱟ ᱠᱟᱪᱷᱤ ᱜᱮᱞᱮ ᱦᱮᱡ ᱥᱩᱨ ᱠᱟᱱᱟ᱾ ᱢᱟᱭᱤᱠ ᱠᱚᱞᱮ ᱟᱸᱡᱚᱢ ᱧᱟᱢ ᱮᱫᱟ ᱚᱸᱰᱮᱱᱟᱜ, ᱜᱟᱛᱮᱜ ᱠᱟᱱᱟ ᱠᱚ ᱯᱟᱥᱮᱡ, ᱛᱷᱟᱭᱚᱭ ᱫᱚᱠᱚ ᱠᱟᱡᱟᱠ, ᱟᱨ ᱠᱚ ᱨᱚᱲ ᱮᱫᱟ ᱠᱟᱡᱟᱠ, ᱠᱟᱡᱟᱠ ᱠᱚ ᱛᱩᱧ ᱡᱚᱥ ᱫᱟᱲᱮᱜ ᱠᱟᱱᱟ ᱵᱚᱞᱮ, ᱟᱭᱳ ᱦᱚᱲ ᱠᱚ, ᱠᱩᱲᱤ ᱠᱚ᱾ ᱫᱮᱞᱟ ᱥᱮ ᱥᱟᱹᱨᱤ ᱥᱮ ᱱᱟᱥᱮ ᱧᱮᱞ ᱠᱟᱜ ᱞᱮᱜᱮ ᱵᱚᱱ᱾ ᱟᱫᱚ ᱯᱤᱪᱷᱩ ᱞᱟᱦᱟᱨᱮ ᱟᱭᱳ ᱦᱚᱲ ᱢᱮᱱᱟᱜ᱾ ᱤᱧ ᱫᱚ ᱠᱚᱲᱟ ᱫᱚ ᱵᱟᱝ ᱠᱟᱹᱱᱟᱹᱧ, ᱤᱧ ᱫᱚ ᱠᱩᱲᱤ ᱠᱟᱹᱱᱟᱹᱧ᱾ ᱟᱫᱚ ᱜᱟᱭᱥ, ᱱᱚᱜᱼᱚᱭ ᱞᱮ ᱦᱮᱡ ᱥᱮᱴᱮᱨ ᱠᱟᱱᱟᱞᱮ᱾ ᱥᱩᱨ ᱨᱮᱜᱮ᱾ ᱦᱮᱡ ᱥᱮᱴᱮᱨ ᱠᱟᱱᱟ, ᱦᱟᱱᱛᱮ ᱩᱰᱩᱠ ᱟᱠᱟᱱᱟ᱾ ᱳᱦᱳ᱾ ᱦᱮᱡ ᱮᱱᱟ ᱥᱯᱳᱨᱴ ᱨᱮ᱾ ᱦᱮᱡ ᱱᱟᱞᱮ᱾ ᱦᱮᱸ᱾ ᱠᱚᱢᱤᱴᱤ ᱡᱟᱦᱟᱸ ᱨᱮᱜᱮ ᱯᱮ ᱛᱟᱦᱮᱱᱟ, ᱟᱹᱰᱤ ᱩᱥᱟᱹᱨᱟ ᱟᱯᱮ ᱱᱤᱭᱟᱹ ᱴᱤᱢ ᱵᱚᱠᱥ ᱨᱮ ᱦᱤᱡᱩᱜ ᱯᱮ᱾ ᱟᱥᱟ ᱠᱚᱨᱟ ᱡᱟᱭ ᱦᱟᱱᱛᱮ ᱨᱮ ᱮᱱᱮᱡ ᱪᱟᱵᱟᱭᱮᱱᱟ᱾ ᱚᱱᱟ ᱥᱟᱶᱛᱮ ᱱᱮᱦᱚᱨ ᱫᱚ ᱠᱟᱱᱟ ᱯᱟᱴᱟᱫᱤᱜᱷᱤ ᱨᱮᱱ ᱜᱚᱜᱚ ᱦᱚᱲ ᱠᱚ᱾ ᱟᱪᱪᱷᱟ, ᱞᱚᱝ ᱛᱤᱨ᱾ আচ্ছা, লং তীর নিক্ষেপের জন্য যারা অংশগ্রহণ করবেন, দয়া করে আপনারা উত্তর সাইডে চলে যাবেন। লং তীর নিক্ষেপের জন্য। ᱦᱟᱸᱰᱮ ᱠᱷᱚᱡ ᱠᱚ ᱛᱩᱧ ᱠᱮᱫᱟ, ᱦᱟᱸᱰᱮ ᱦᱟᱹᱵᱤᱡ ᱪᱟᱞᱟᱣ ᱮᱱᱟ᱾ ᱵᱟᱝ᱾ ᱦᱟᱱᱟ ᱦᱟᱸᱰᱮ ᱠᱷᱚᱡ ᱠᱚ ᱛᱩᱧ ᱠᱮᱫᱟ, ᱦᱟᱱᱟ ᱦᱟᱱᱟ ᱡᱟᱭᱜᱟ ᱨᱮ, ᱦᱟᱱᱟ ᱠᱚ ᱛᱤᱸᱜᱩ ᱵᱟᱲᱟ ᱟᱠᱟᱱ ᱟᱨᱟᱜ ᱜᱮ᱾ ᱚᱸᱰᱮ ᱠᱷᱚᱡ ᱪᱟᱞᱟᱣ ᱮᱱᱟ᱾ ᱱᱚᱝᱠᱟ, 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 ᱱᱚᱝᱠᱟ ᱛᱮ ᱱᱚᱝᱠᱟ ᱦᱟᱱᱮ ᱦᱟᱸᱰᱮ, ᱦᱟᱱᱛᱮ, ᱦᱟᱱᱮ ᱟᱹᱰᱤ ᱥᱟᱺᱜᱤᱧ, ᱦᱟᱱᱮ ᱠᱚ ᱥᱮᱸᱫᱽᱨᱟ ᱵᱟᱲᱟᱭᱮᱫ ᱠᱟᱱ᱾ এবং পদমপুর ছিল 14, তারা প্রথমে 7 পয়েন্ট পেয়েছিল। ᱳᱭ ᱭᱟ, ᱛᱟᱢᱥᱟᱢ ᱞᱟᱜᱟᱣ ᱠᱟᱫᱟ᱾ ᱦᱟᱱᱛᱮ ᱠᱷᱚᱡ ᱧᱮᱞᱚᱜ ᱠᱟᱱᱟ, ᱦᱚᱸ, ᱚᱱᱛᱮ ᱥᱮᱫ ᱤᱧ ᱵᱷᱤᱲ ᱠᱟᱱᱟ᱾ ᱚᱸᱰᱮ ᱠᱷᱚᱡ ᱢᱟ ᱠᱚᱢ ᱜᱮ ᱧᱮᱞᱚᱜ ᱠᱟᱱ᱾ ᱦᱟᱱᱮ ᱢᱤᱫᱴᱮᱡ ᱵᱤᱫ ᱠᱟᱱᱟ ᱦᱟᱱᱛᱮ ᱨᱮ, ᱠᱟᱱᱟ ᱤᱭᱟᱹ ᱨᱮ᱾ আমরা দেখতে পাচ্ছি আমাদের মহেশ বাতান প্রথমে ছিল 14 পয়েন্ট এবং দ্বিতীয়তে ছিল 6 পয়েন্ট এবং তৃতীয়তে ছিল 6 পয়েন্ট। এদের স্কোর লাইন হচ্ছে 26। ᱢᱮ, ᱡᱟᱦᱟᱱᱟᱜ ᱮᱢ ᱢᱮᱱᱟ? ᱮᱞᱟᱠᱟ ᱨᱮᱱ ᱜᱚᱱᱱᱚᱢᱟᱱᱱᱚ ᱦᱚᱲ᱾ ᱪᱮᱫ ᱤᱧ ᱢᱮᱱᱟ, ᱱᱩᱠᱩ ᱱᱚᱣᱟ ᱠᱩᱲᱤ ᱠᱚ ᱟᱜ ᱯᱟᱹᱲᱟᱹ ᱛᱩᱧ ᱧᱮᱞᱛᱮ ᱤᱧ ᱜᱮ ᱟᱹᱰᱤ ᱟᱯᱥᱳᱥ ᱤᱧ ᱟᱹᱭᱠᱟᱹᱣ ᱠᱮᱫᱟ᱾ ᱢᱟᱱᱮ, ᱤᱧ ᱦᱚᱸ ᱯᱟᱥᱮᱡ ᱚᱱᱠᱟ ᱫᱚ ᱵᱟᱹᱧ ᱫᱟᱲᱮ ᱠᱚᱜᱼᱟ᱾ ᱡᱮ, ᱪᱮᱫ ᱤᱧ ᱢᱮᱱᱟ, ᱢᱟᱱ ᱥᱚᱱᱢᱟᱱ ᱵᱟᱹᱱᱩᱜᱼᱟ᱾ ᱪᱮᱫ ᱤᱧ ᱢᱮᱱᱟ, ᱟᱨᱠᱤ ᱢᱤᱫᱴᱮᱡ ᱠᱩᱲᱤ ᱢᱟᱭ ᱛᱩᱧ ᱠᱮᱫ, ᱚᱱᱟ ᱠᱟᱭᱨᱟ ᱫᱟᱨᱮ ᱢᱮᱱᱟᱜᱼᱟ, ᱠᱟᱭᱨᱟ ᱫᱟᱨᱮ ᱰᱟᱭᱨᱮᱠᱴ ᱪᱟᱹᱱᱰᱤ ᱨᱮ ᱱᱚᱰᱮ ᱵᱚᱛᱚᱨ ᱜᱮ ᱧᱮᱞ ᱠᱮᱫ ᱚᱱᱟ᱾ ᱟᱨ ᱧᱮᱞ ᱛᱮ ᱢᱟ ᱟᱹᱰᱤ ᱦᱟᱦᱟᱲᱟ ᱜᱮ ᱪᱤᱠᱟᱹᱭᱟ᱾ ᱪᱤᱞᱤ? ᱟᱢ ᱡᱟᱦᱟᱸ ᱨᱮᱜᱮᱢ ᱛᱟᱦᱮᱱᱟ, ᱟᱹᱰᱤ ᱩᱥᱟᱹᱨᱟ ᱨᱮ ᱢᱚᱧᱪ ᱨᱮ ᱦᱮᱡ ᱞᱟᱹᱜᱤᱫ ᱱᱮᱦᱚᱨ ᱠᱟᱱᱟ᱾ ᱯᱷᱤᱞᱤᱯ, ᱟᱢ ᱡᱟᱦᱟᱸ ᱨᱮᱜᱮ ᱢᱮᱱᱟᱢᱟ, ᱦᱤᱡᱩᱜ ᱢᱮ ᱱᱚᱰᱮ᱾ ᱩᱱᱤ ᱢᱮᱱᱫᱟ ᱠᱟᱹᱢᱟᱹᱣ ᱠᱮᱫᱟᱭ, ᱡᱚᱥ ᱠᱮᱫᱟ᱾ ᱫᱟᱭᱟ ᱠᱟᱛᱮ ᱚᱠᱚᱭ ᱠᱚ ᱜᱟᱹᱰᱤ ᱯᱮ ᱟᱹᱜᱩ ᱠᱟᱫᱟ, ᱢᱚᱴᱚᱨ ᱥᱟᱭᱠᱮᱞ ᱠᱚ, ᱥᱟᱭᱠᱮᱞ ᱠᱚ, ᱵᱷᱮᱱ ᱠᱚ, ᱨᱟᱹᱥᱠᱟᱹ ᱠᱚ, ᱩᱥᱟᱹᱫ ᱛᱮᱯᱮ ᱩᱰᱩᱠ ᱟᱹᱜᱩᱭᱟ, ᱵᱷᱤᱛᱨᱤ ᱨᱮ ᱢᱮᱱᱟᱜᱼᱟ᱾ ᱟᱨ ᱠᱟᱛᱷᱟ ᱦᱩᱭᱩᱜ ᱠᱟᱱᱟ, ᱚᱠᱚᱭ ᱠᱚ ᱠᱚᱢᱤᱴᱤ ᱢᱮᱱᱟᱜ ᱵᱚᱱᱟ, ᱫᱟᱭᱟ ᱠᱟᱛᱮ ᱠᱚᱢᱤᱴᱤ ᱟᱯᱮ ᱨᱮᱱ ᱠᱚᱢᱤᱴᱤ ᱚᱫᱷᱤᱱᱟᱭᱚᱠ ᱠᱚ ᱱᱮᱦᱚᱨ ᱦᱩᱭ ᱫᱟᱭᱟ ᱠᱟᱛᱮ ᱱᱤᱭᱟᱹ ᱢᱚᱧᱪᱚ ᱨᱮ ᱦᱤᱡᱩᱜ ᱞᱟᱹᱜᱤᱫ ᱮᱵᱚᱝ ᱠᱟᱴᱟᱡᱤᱜᱤᱨᱟ ᱢᱚᱱᱫᱤᱨ ᱯᱚᱨᱤᱥᱚᱫ ᱠᱚ ᱟᱯᱮ ᱦᱚᱸ ᱱᱮᱦᱚᱨ ᱯᱮ ᱠᱟᱱᱟ ᱱᱤᱭᱟᱹ ᱢᱚᱧᱪᱚ ᱨᱮ ᱦᱤᱡᱩᱜ ᱞᱟᱹᱜᱤᱫ᱾ ᱚᱠᱚᱭ ᱠᱚ ᱢᱮᱱᱟᱜ ᱵᱚᱱᱟ ᱫᱟᱭᱟ ᱠᱟᱛᱮ ᱱᱤᱭᱟᱹ ᱢᱚᱧᱪᱚ ᱨᱮᱵᱚᱱ ᱦᱤᱡᱩᱜᱼᱟ᱾ ᱠᱟᱴᱟᱡᱤᱜᱤᱨᱟ ᱢᱚᱱᱫᱤᱨ ᱯᱚᱨᱤᱥᱚᱫ ᱮᱵᱚᱝ ᱠᱚᱢᱤᱴᱤ ᱚᱠᱚᱭ ᱠᱚ ᱢᱮᱱᱟᱜ ᱵᱚᱱᱟ, ᱟᱨ ᱫᱟᱭᱟ ᱠᱟᱛᱮ ᱱᱤᱛ ᱡᱚᱛᱚ ᱜᱮ ᱯᱟᱹᱲᱤ ᱟᱫ ᱠᱟᱱ ᱛᱟᱠᱚᱣᱟ ᱩᱱᱠᱩᱣᱟᱜ ᱧᱟᱢ ᱠᱟᱛᱟ ᱠᱚᱯᱮ᱾ ᱚᱠᱚᱭ ᱠᱚ ᱠᱚᱢᱤᱴᱤ ᱢᱮᱱᱟᱜ ᱠᱚᱣᱟ, ᱡᱮᱴᱟ ᱫᱚ ᱱᱤᱭᱟᱹ ᱫᱚ ᱠᱚᱢᱤᱴᱤ ᱩᱯᱚᱨ ᱨᱮ ᱫᱟᱭᱤᱛᱛᱚ ᱛᱟᱦᱮᱸ ᱠᱟᱱᱟ, ᱩᱱᱠᱩᱣᱟᱜ ᱯᱮᱭᱟ ᱯᱚᱨᱤᱵᱟᱨ ᱧᱟᱢᱚᱜ ᱠᱟᱱᱟ᱾ ᱚᱠᱚᱭ ᱤᱫᱤ ᱜᱚᱫ ᱠᱮᱫᱟ ᱚᱸᱰᱮ ᱠᱷᱚᱱᱟᱜ? ᱦᱚᱭᱛᱳ ᱟᱯᱮ ᱧᱮᱞ ᱛᱟᱵᱚᱱ ᱯᱮ ᱮᱵᱚᱝ ᱩᱱᱠᱩᱣᱟᱜ ᱥᱚᱝᱜᱨᱚᱦᱚ ᱠᱟᱛᱮ ᱯᱮ ᱮᱢᱟ ᱠᱚᱣᱟ᱾ ᱥᱠᱳᱨ ᱞᱟᱭᱤᱱ ᱵᱚᱱ ᱧᱮᱞ ᱠᱮᱫᱟ, ᱢᱟᱛᱨᱚ ᱵᱟᱨ ᱦᱚᱲᱟᱜ ᱵᱟᱹᱠᱤ ᱢᱮᱱᱟᱜᱼᱟ᱾ ᱮᱵᱚᱝ ᱯᱨᱚᱛᱷᱚᱢ ᱠᱟᱠᱟ ᱜᱮ ᱧᱮᱞᱚᱜ ᱠᱟᱱᱟ᱾ তিনটা তীর। আমি বিনীতভাবে অনুরোধ করছি, কমিটি বিন্দুগণ, কমিটি যারা রয়েছে এখন পর্যন্ত তাদের তীর পাচ্ছে না, কিন্তু আমি টিম ম্যানেজমেন্ট যারা রয়েছে, দয়া করে তাদের তিনটা তীর আপনারা সংগ্রহ করে দিয়ে দিবেন। ᱱᱚᱛᱮ ᱠᱚ ᱦᱤᱡᱩᱜ ᱟᱠᱚ᱾ তিনটা তীর দয়া করে আপনারা সংগ্রহ করে জবাইয়ের মাদের হাতে তুলে দিবেন। কমিটিগণ, কমিটি যারা রয়েছে, আমি কমিটিকে বিশেষভাবে বিনীতভাবে অনুরোধ করছি, তোমরা যেখানে থাকো না কেন, তোমাদের দায়িত্ব ঠিকভাবে পালন করো এবং তাদের তিনটা তীর তাদের হাতে প্রদান করো। ধন্যবাদ জানাই। মনে হয় আমাদের লং তীরটা খেলাটি ইতিমধ্যে প্রায় শেষের পথে। এখন আমি আমাদের ওই দক্ষিণ সাইডে যে খেলাটা ছিল, সেটাও প্রায় শেষের দিকে। আমরা সব খেলাটি এতে সমাপ্ত, মানে সমাপ্ত ঘোষণা করতে চাচ্ছি না, তবুও আমরা একটু স্কোর লাইনে রয়েছি। আমরা ᱟᱨᱦᱚᱸ ᱵᱟᱰᱟᱭ ᱦᱚᱪᱚᱭᱮᱫ ᱵᱚᱱᱟ᱾ আবার আমি আমাদের এই আনন্দ মুহূর্তে আবারও আনন্দ বাড়িয়ে দিতে চাই। আজকে আগামীতে এই তিন দিকে খেলাটি 16টি দল অংশগ্রহণ করবে, নক আউট পদ্ধতিতে হবে, গেমটি হবে। ঠিক আছে। ᱡᱚᱛᱚ ᱠᱷᱚᱱ ᱞᱟᱦᱟ ᱦᱮᱡ ᱠᱟᱱ ᱛᱟᱭᱟ ᱱᱩᱭᱟᱜ᱾ ᱱᱩᱭ ᱯᱮ ᱧᱮᱞᱮᱭᱟ, ᱱᱩᱭ ᱠᱟᱱ ᱜᱮᱭᱟ ᱯᱷᱟᱥᱴ᱾ ᱚᱠᱟ ᱛᱟᱢ ᱚᱲᱟᱜ? ᱥᱮᱠᱮᱱᱰ ᱡᱚᱵᱚᱭ᱾ ᱡᱚᱵᱚᱭ, ᱟᱨᱮ ᱡᱚᱵᱚᱭ ᱢᱟ ᱚᱱᱠᱟᱢ ᱠᱮᱫ ᱛᱟᱞᱮ᱾ ᱢᱟᱴᱷ᱾ ᱢᱟᱴᱷ᱾ ᱢᱟᱴᱷ ᱫᱚ ᱵᱟᱝ᱾ ᱡᱚᱵᱚᱭ, ᱦᱟᱯᱳᱭ᱾ ᱡᱚᱵᱚᱭ ᱨᱮᱱ ᱠᱟᱱᱟᱭ᱾ ᱡᱚᱵᱚᱭ ᱠᱟᱱᱟᱭ᱾ ᱡᱚᱵᱚᱭ, ᱡᱚᱵᱚᱭ᱾ 400 ᱯᱷᱤᱴ ᱮ ᱛᱩᱧ ᱠᱮᱫᱟ᱾ 400 ᱯᱷᱤᱴ ᱮ ᱛᱩᱧ ᱠᱮᱫᱟ, ᱢᱟᱱᱮ ᱮᱠᱫᱚᱢ ᱪᱷᱚᱭ ᱜᱤᱭᱟᱨ ᱛᱮ ᱮᱢᱟᱣᱟᱫᱟ᱾ ᱟᱜᱚᱥᱴᱤᱱ ᱢᱩᱨᱢᱩ᱾ ᱟᱜᱚᱥᱴᱤᱱ ᱢᱩᱨᱢᱩ᱾ ᱟᱜᱚᱥᱴᱤᱱ ᱢᱩᱨᱢᱩ᱾ ᱟᱪᱪᱷᱟ, ᱴᱷᱤᱠ ᱜᱮᱭᱟ᱾